ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ 100 ᱥᱟᱵᱥᱠᱨᱟᱭᱵᱟᱨ ᱦᱩᱭ ᱞᱮᱠᱷᱟᱱ ᱪᱮᱫ ᱪᱮᱫ ᱯᱷᱮᱥᱟᱞᱤᱴᱤ ᱮᱢ ᱧᱟᱢᱟ᱾ ᱤᱱᱟᱹᱜᱮ ᱟᱯᱮ ᱛᱮ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ᱾ ᱟᱹᱰᱤ ᱟᱭᱢᱟ ᱤᱭᱩᱴᱩᱵᱟᱨ ᱢᱮᱱᱟᱜ ᱠᱚᱣᱟ, ᱵᱟᱲᱟᱭᱟᱠᱚ, ᱟᱨ ᱟᱹᱰᱤ ᱟᱭᱢᱟ ᱤᱭᱩᱴᱩᱵᱟᱨ ᱦᱮᱱᱟᱜ ᱠᱚᱣᱟ ᱵᱟᱠᱚ ᱵᱟᱲᱟᱭᱟᱠᱚ᱾ ᱛᱚᱵᱮ ᱡᱟᱦᱟᱸᱭ ᱵᱟᱠᱚ ᱵᱟᱲᱟᱭᱟᱠᱚ ᱱᱩᱠᱩ ᱞᱟᱹᱜᱤᱫ ᱫᱚ ᱱᱤᱭᱟᱹ ᱵᱷᱤᱰᱤᱭᱳ ᱥᱯᱮᱥᱟᱞᱚᱜ ᱠᱟᱱᱟ᱾ ᱪᱮᱫᱟᱜ ᱥᱮ ᱤᱧ ᱟᱯᱮ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ ᱡᱮ 100 ᱥᱟᱵᱥᱠᱨᱟᱭᱵᱟᱨ ᱦᱩᱭ ᱞᱮᱠᱷᱟᱱ ᱪᱮᱫ ᱪᱮᱫ ᱯᱷᱮᱥᱟᱞᱤᱴᱤ ᱯᱮ ᱧᱟᱢᱟ ᱯᱮ᱾ ᱛᱚᱵᱮ ᱡᱟᱦᱟᱸᱭᱟᱜ ᱪᱮᱱᱮᱞ ᱨᱮ ᱮᱠᱷᱚᱱᱳ 100 ᱥᱟᱵᱥᱠᱨᱟᱭᱵᱟᱨ ᱟᱹᱣᱨᱤ ᱦᱩᱭᱩᱜᱼᱟ, ᱛᱚ ᱱᱩᱠᱩ ᱫᱚ ᱱᱚᱣᱟ ᱯᱷᱮᱥᱟᱞᱤᱴᱤ ᱵᱟᱠᱚ ᱧᱟᱢᱟ ᱠᱚ᱾ ᱛᱚᱵᱮ ᱱᱩᱠᱩ ᱦᱚᱸ ᱡᱩᱫᱤ ᱪᱮᱥᱴᱟᱭᱟᱠᱚ, ᱛᱚ ᱟᱠᱚ ᱦᱚᱸ 100 ᱥᱟᱵᱥᱠᱨᱟᱭᱵᱟᱨ ᱠᱚ ᱜᱮᱱ ᱫᱟᱲᱮᱭᱟᱜᱼᱟ ᱠᱚ᱾ ᱧᱮᱞ ᱢᱮ, ᱤᱧᱟᱹᱜ ᱦᱚᱸ ᱯᱩᱭᱞᱩ ᱯᱩᱭᱞᱩ ᱡᱚᱠᱷᱚᱱ ᱪᱮᱱᱮᱞ ᱠᱨᱤᱭᱮᱴ ᱞᱮᱱ, ᱤᱧᱟᱹᱜ ᱦᱚᱸ ᱯᱩᱭᱞᱩ ᱯᱩᱭᱞᱩ 100 ᱥᱟᱵᱥᱠᱨᱟᱭᱵᱟᱨ ᱵᱟᱝ ᱛᱟᱦᱮᱸ ᱠᱟᱱᱟ᱾ 0 ᱥᱟᱵᱥᱠᱨᱟᱭᱵᱟᱨ ᱠᱷᱚᱱ ᱥᱴᱟᱨᱴ ᱠᱟᱛᱮ 50 ᱥᱟᱵᱥᱠᱨᱟᱭᱵᱟᱨ ᱜᱮᱱ ᱟᱠᱟᱫ ᱠᱚᱣᱟ, ᱤᱱᱟᱹ ᱯᱚᱨ 100 ᱥᱟᱵᱥᱠᱨᱟᱭᱵᱟᱨ, ᱤᱱᱟᱹ ᱯᱚᱨ 1000 ᱥᱟᱵᱥᱠᱨᱟᱭᱵᱟᱨ ᱜᱮᱱ ᱟᱠᱟᱫ ᱠᱚᱣᱟ᱾ ᱛᱚᱵᱮ ᱡᱟᱦᱟᱸᱭᱟᱜ ᱪᱮᱱᱮᱞ ᱨᱮ ᱱᱤᱛᱚᱜ ᱦᱚᱸ ᱥᱟᱵᱥᱠᱨᱟᱭᱵᱟᱨ ᱡᱩᱫᱤ 100 ᱟᱹᱣᱨᱤ ᱦᱩᱭᱩᱜᱼᱟ, ᱛᱚᱵᱮ ᱱᱩᱠᱩ ᱫᱚ ᱠᱟᱥᱴᱚᱢ URL ᱵᱟᱠᱚ ᱤᱱᱮᱵᱮᱞ ᱫᱟᱲᱮᱭᱟᱜᱼᱟ ᱠᱚ᱾ ᱛᱚᱵᱮ 100 ᱥᱟᱵᱥᱠᱨᱟᱭᱵᱟᱨ, ᱢᱟᱱᱮ ᱥᱟᱵᱥᱠᱨᱟᱭᱵᱟᱨ ᱜᱮᱱ ᱞᱟᱹᱜᱤᱫ ᱥᱮ 100 ᱥᱟᱵᱥᱠᱨᱟᱭᱵ ᱦᱚᱪᱚ ᱞᱮᱠᱷᱟᱱ ᱪᱮᱫ ᱪᱮᱫ ᱯᱷᱮᱥᱟᱞᱤᱴᱤ ᱯᱮ ᱧᱟᱢᱟ ᱯᱮ ᱤᱭᱩᱴᱩᱵᱽ ᱛᱚᱨᱚᱯ ᱠᱷᱚᱱ, ᱚᱱᱟᱜᱮ ᱟᱯᱮ ᱛᱮ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ᱾ ᱛᱚ ᱧᱮᱞᱮᱫ ᱛᱤᱱᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ, ᱤᱧ ᱜᱮ ᱥᱩᱱᱤᱞ ᱢᱩᱨᱢᱩ᱾ ᱛᱚ ᱜᱟᱛᱮ ᱠᱚ, ᱤᱧ ᱟᱯᱮ ᱴᱷᱮᱱ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ, 100 ᱥᱟᱵᱥᱠᱨᱟᱭᱵᱟᱨ ᱦᱩᱭ ᱞᱮᱠᱷᱟᱱ ᱟᱢ ᱯᱩᱭᱞᱩ ᱪᱮᱫ ᱠᱟᱹᱢᱤ ᱫᱟᱲᱮᱭᱟᱜ ᱟᱢ ᱟᱢᱟᱜ ᱪᱮᱱᱮᱞ ᱨᱮ᱾ ᱥᱟᱵ ᱢᱮ 100 ᱥᱟᱵᱥᱠᱨᱟᱭᱵᱟᱨ ᱦᱩᱭ ᱞᱮᱠᱷᱟᱱ ᱟᱢ ᱤᱭᱩᱴᱩᱵᱽ ᱛᱚᱨᱚᱯ ᱠᱷᱚᱱ ᱢᱤᱫᱴᱤᱡ ᱢᱮᱞ ᱮᱢ ᱧᱟᱢᱟ᱾ ᱢᱮᱞ ᱨᱮ ᱛᱟᱦᱮᱱᱟ ᱡᱮ ᱟᱢ 100 ᱥᱟᱵᱥᱠᱨᱟᱭᱵᱟᱨ ᱜᱮᱱ ᱠᱟᱜ ᱠᱚᱣᱟᱢ᱾ 100 ᱥᱟᱵᱥᱠᱨᱟᱭᱵᱟᱨ ᱢᱟᱱᱮ ᱵᱩᱡᱷᱟᱹᱣ ᱫᱟᱲᱮᱭᱟᱜ ᱠᱟᱱᱟ, ᱛᱚ ᱢᱤᱫᱴᱤᱡ ᱢᱟᱭᱤᱞᱥᱴᱳᱱ ᱦᱚᱸ ᱞᱟᱹᱭ ᱫᱟᱲᱮᱭᱟᱜᱼᱟ ᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, 0 ᱠᱷᱚᱱᱟᱜ ᱥᱴᱟᱨᱴ ᱠᱟᱛᱮ 100 ᱥᱟᱵᱥᱠᱨᱟᱭᱵᱟᱨ ᱜᱮᱱ ᱥᱮ ᱚᱱᱟ ᱤᱭᱩᱴᱩᱵᱽ ᱛᱚᱨᱚᱯ ᱠᱷᱚᱱᱟᱜ ᱢᱤᱫᱴᱤᱡ ᱢᱮᱞ ᱦᱤᱡᱩᱜᱼᱟ ᱡᱮ ᱟᱢ ᱯᱷᱟᱥᱴ ᱯᱩᱭᱞᱩ 100 ᱥᱟᱵᱥᱠᱨᱟᱭᱵᱟᱨ ᱜᱮᱱ ᱠᱮᱫ ᱠᱚᱣᱟᱢ, ᱚᱱᱟ ᱠᱷᱚᱱᱟᱜ ᱚᱵᱷᱟᱨ ᱠᱮᱫ ᱠᱚᱣᱟᱢ᱾ ᱛᱚ ᱮᱵᱟᱨᱮ 100 ᱥᱟᱵᱥᱠᱨᱟᱭᱵᱟᱨ ᱦᱩᱭ ᱱᱟᱠᱚ, ᱛᱚ 100 ᱥᱟᱵᱥᱠᱨᱟᱭᱵᱟᱨ ᱦᱩᱭ ᱞᱮᱠᱷᱟᱱ ᱟᱢ ᱪᱤᱠᱟᱹᱭᱟᱢ? ᱟᱢᱟᱜ ᱪᱮᱱᱮᱞ ᱨᱮ ᱠᱟᱥᱴᱚᱢ URL ᱤᱱᱮᱵᱮᱞ ᱫᱟᱲᱮᱭᱟᱜᱼᱟᱢ᱾ ᱧᱮᱞ ᱢᱮ, ᱟᱢ ᱤᱭᱩᱴᱩᱵᱽ ᱡᱩᱫᱤ ᱟᱢ ᱧᱮᱞ ᱢᱮ ᱥᱴᱮᱴᱟᱥ ᱮᱱᱰ ᱯᱷᱤᱪᱟᱨᱥ ᱨᱮᱢ ᱪᱟᱞᱟᱜᱼᱟ, ᱡᱩᱫᱤ ᱟᱢ ᱤᱭᱩᱴᱩᱵᱽ, ᱢᱟᱱᱮ ᱤᱭᱩᱴᱩᱵᱽ ᱡᱟᱦᱟᱸ ᱤᱭᱟᱹ ᱢᱮᱱᱟᱜᱼᱟ, ᱨᱩᱞᱥ ᱢᱮᱱᱟᱜᱼᱟ, ᱤᱭᱩᱴᱩᱵᱽ ᱡᱟᱦᱟᱸ ᱥᱮᱴᱤᱝᱥ ᱢᱮᱱᱟᱜᱼᱟ, ᱠᱨᱳᱢ ᱠᱷᱚᱱᱟᱜ ᱪᱟᱞᱟᱜ ᱢᱮ ᱤᱭᱩᱴᱩᱵᱽ ᱥᱴᱮᱴᱟᱥ ᱮᱱᱰ ᱯᱷᱤᱪᱟᱨ ᱨᱮ, ᱱᱚᱰᱮ ᱪᱟᱞᱟᱜ ᱥᱮᱴᱤᱝ ᱡᱩᱫᱤ ᱧᱮᱞᱟᱢ, ᱟᱢ ᱱᱚᱰᱮ ᱢᱚᱱᱤᱴᱟᱭᱡᱮᱥᱚᱱ, ᱪᱮᱫ ᱪᱮᱫ ᱵᱷᱤᱰᱤᱭᱳ ᱟᱯᱞᱳᱰ, ᱞᱟᱭᱤᱵᱷ ᱥᱴᱨᱤᱢ ᱛᱤᱨᱮ ᱫᱟᱲᱮᱭᱟᱜᱼᱟ, ᱪᱮᱱᱮᱞ ᱢᱚᱱᱤᱴᱟᱭᱡᱮᱥᱚᱱ ᱛᱤᱨᱮᱢ ᱫᱟᱲᱮᱭᱟᱜᱼᱟ, ᱪᱮᱱᱮᱞ ᱢᱮᱢᱵᱟᱨᱥᱤᱯ, ᱚᱱᱟ ᱟᱹᱰᱤ ᱜᱟᱱ ᱚᱯᱥᱮᱱ ᱢᱮᱱᱟᱜᱼᱟ᱾ ᱥᱮ ᱱᱚᱰᱮ ᱜᱮ ᱚᱯᱥᱮᱱ ᱮᱢ ᱧᱮᱞᱟ ᱡᱮ ᱠᱟᱥᱴᱚᱢ URL ᱧᱮᱞ ᱞᱮᱠᱷᱟᱱ ᱦᱟᱣ, ᱢᱟᱱᱮ ᱠᱟᱥᱴᱚᱢ URL ᱪᱮᱫ ᱞᱮᱠᱟ ᱠᱟᱛᱮ ᱤᱱᱮᱵᱮᱞ ᱫᱟᱲᱮᱭᱟᱜ ᱟᱢ, ᱚᱱᱟ ᱜᱮ ᱚᱯᱥᱮᱱ ᱢᱮᱱᱟᱜᱼᱟ᱾ ᱛᱚ 100 ᱥᱟᱵᱥᱠᱨᱟᱭᱵᱟᱨ ᱦᱩᱭ ᱞᱮᱠᱷᱟᱱ ᱠᱟᱥᱴᱚᱢ URL ᱤᱱᱮᱵᱮᱞ ᱫᱟᱲᱮᱭᱟᱜ ᱟᱢ᱾ ᱛᱚ ᱚᱱᱟ ᱪᱮᱫ ᱞᱮᱠᱟ ᱠᱟᱛᱮ ᱧᱮᱞ ᱯᱮ, ᱟᱯᱮ ᱥᱟᱵ ᱢᱮ ᱡᱟᱦᱟᱸᱭ ᱢᱳᱵᱟᱭᱤᱞ ᱛᱮ ᱡᱩᱫᱤ ᱵᱷᱤᱰᱤᱭᱳ ᱮᱰᱤᱴ ᱟᱯᱮ ᱱᱚᱰᱮ ᱥᱮᱫ ᱢᱳᱵᱟᱭᱤᱞ ᱛᱮᱠᱷᱟᱱ ᱫᱚ ᱥᱮ ᱠᱟᱥᱴᱚᱢ URL enable ᱵᱟᱝ ᱫᱟᱲᱮᱭᱟᱜ ᱯᱮ᱾ ᱚᱱᱟ ᱤᱱᱮᱵᱮᱞ ᱞᱟᱹᱜᱤᱫ ᱫᱚ ᱟᱯᱮ ᱰᱮᱥᱠᱴᱚᱯ ᱢᱳᱰ ᱚᱱ ᱠᱟᱛᱮ ᱦᱚᱸ ᱟᱯᱮ ᱴᱨᱟᱭ ᱟᱯᱮ, ᱧᱮᱞ ᱯᱮ, ᱵᱟᱯᱮ ᱫᱟᱲᱮᱭᱟᱜ ᱯᱮ᱾ ᱚᱱᱟ ᱤᱱᱮᱵᱮᱞ ᱞᱟᱹᱜᱤᱫ ᱫᱚ ᱟᱯᱮ PC ᱵᱟᱠᱷᱟᱱ ᱞᱮᱯᱴᱚᱯ ᱟᱯᱮ ᱵᱟ ᱠᱤᱝᱵᱟ ᱠᱚᱢᱯᱤᱭᱩᱴᱟᱨ ᱟᱯᱮ ᱡᱟᱦᱟᱸ ᱵᱟ ᱡᱟᱦᱟᱸ ᱛᱮᱜᱮ ᱟᱯᱮ ᱚᱱᱟ ᱤᱱᱮᱵᱮᱞ ᱫᱟᱲᱮᱭᱟᱜ ᱯᱮ᱾ ᱛᱚᱵᱮ ᱢᱳᱵᱟᱭᱤᱞ ᱛᱮᱫᱚ ᱠᱟᱥᱴᱚᱢ URL ᱵᱟᱝ ᱤᱱᱮᱵᱮᱞᱚᱜᱼᱟ᱾ ᱠᱟᱥᱴᱚᱢ URL ᱫᱚ ᱪᱮᱫ ᱠᱟ ᱵᱟᱲᱟᱭᱟᱢ ᱛᱚ? ᱥᱟᱵ ᱢᱮ ᱤᱧᱟᱹᱜ ᱪᱮᱱᱮᱞ ᱚᱞ ᱥᱟᱱᱛᱟᱞᱤ ᱴᱤᱯᱥ ᱛᱤᱧ, ᱤᱧᱟᱹᱜ ᱚᱞ ᱥᱟᱱᱛᱟᱞᱤ, ᱤᱧᱟᱹᱜ ᱥᱟᱵ ᱢᱮ ᱤᱧᱟᱹᱜ ᱢᱟᱱᱮ www dot, ᱛᱟᱨᱯᱚᱨᱮ ᱟᱹᱰᱤ ᱠᱤᱪᱷᱩ ᱛᱟᱦᱮᱱᱟ ᱥᱮ, ᱥᱮᱬᱟ ᱥᱮᱬᱟ ᱟᱹᱰᱤ ᱟᱹᱰᱤ ᱜᱟᱱ ᱟᱹᱰᱤ ᱢᱟᱨᱟᱝ ᱚᱞ ᱛᱟᱦᱮᱱᱟ ᱥᱮ, www, ᱛᱟᱨᱯᱚᱨᱮ ᱤᱧᱟᱹᱜ ᱪᱮᱱᱮᱞ ᱧᱩᱛᱩᱢ᱾ ᱤᱧ ᱡᱩᱫᱤ ᱤᱧᱟᱹᱜ ᱢᱚᱱᱮᱭᱟᱹᱧ ᱡᱮ ᱡᱟᱥᱴ ᱤᱧᱟᱹᱜ www dot ᱯᱚᱨ ᱜᱮ ᱤᱧᱟᱹᱜ allsantalitips.com ᱱᱚᱝᱠᱟ ᱠᱟᱛᱮ ᱤᱧ ᱚᱞ ᱫᱟᱲᱮᱭᱟᱜᱼᱟ᱾ ᱪᱮᱫᱟᱜ ᱥᱮ ᱚᱱᱟ ᱠᱷᱟᱱ ᱫᱚ ᱟᱢ ᱡᱟᱦᱟᱸᱭ ᱜᱮ ᱥᱮᱭᱟᱨ ᱟᱫᱮᱢ ᱯᱚᱴ ᱢᱟᱨᱤ ᱵᱩᱡᱷᱟᱹᱣ ᱫᱟᱲᱮᱭᱟᱜᱼᱟᱭ᱾ ᱟᱨ ᱥᱮ ᱠᱤᱝᱵᱟ ᱡᱟᱦᱟᱸᱭ ᱜᱮ ᱞᱟᱹᱭᱟᱭ ᱠᱷᱟᱱᱮᱢ ᱜᱮ ᱥᱟᱨᱪ ᱠᱟᱛᱮ ᱟᱢ ᱪᱮᱱᱮᱞ ᱦᱚᱸ ᱩᱰᱩᱠ ᱫᱟᱲᱮᱭᱟᱜᱼᱟ᱾ ᱟᱨ ᱟᱹᱰᱤ ᱢᱟᱨᱟᱝ ᱚᱠᱠᱷᱚᱨ ᱡᱩᱫᱤ ᱛᱟᱦᱮᱱᱟ, www dot ᱛᱟᱨᱯᱚᱨᱮ YXY ᱱᱚᱝᱠᱟ ᱟᱹᱰᱤ ᱜᱟᱱ ᱚᱞ ᱛᱟᱦᱮᱱᱟ, ᱛᱟᱨᱯᱚᱨᱮ ᱚᱞ ᱥᱟᱱᱛᱟᱞᱤ ᱴᱤᱯᱥ ᱡᱩᱫᱤ ᱛᱟᱦᱮᱱᱟ, ᱚᱠᱚᱭ ᱫᱚ ᱥᱟᱨᱪ ᱠᱟᱛᱮ ᱯᱚᱴ ᱠᱚᱨᱮ ᱩᱰᱩᱠᱟ? ᱚᱱᱟ ᱚᱠᱛᱮ ᱫᱚ ᱚᱠᱚᱭ ᱦᱚᱸ ᱞᱚᱜᱚᱱ ᱦᱚᱴ ᱢᱟᱨᱤ ᱵᱟᱠᱚ ᱩᱰᱩᱠ ᱫᱟᱲᱮᱭᱟᱜᱼᱟ᱾ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱟᱯᱮ ᱠᱟᱥᱴᱚᱢ URL ᱤᱱᱟᱹ ᱪᱮᱠᱟ ᱠᱟᱛᱮ ᱤᱱᱮᱵᱮᱞ ᱟᱠᱚ, ᱠᱟᱥᱴᱚᱢ URL ᱡᱩᱫᱤ ᱤᱱᱮᱵᱮᱞ ᱵᱟᱯᱮ ᱵᱟᱲᱟᱭᱟ, ᱛᱟᱦᱚᱞᱮ ᱤᱧᱟᱹᱜ ᱰᱤᱥᱠᱨᱤᱯᱥᱚᱱ ᱵᱚᱠᱥ ᱨᱮ ᱵᱟᱠᱷᱟᱱ ᱟᱭ ᱵᱚᱴᱚᱱ ᱨᱮ ᱞᱤᱝᱠ ᱮᱢ ᱠᱟᱫᱟ, ᱱᱚᱰᱮ ᱪᱟᱞᱟᱣ ᱠᱟᱛᱮ ᱟᱯᱮ ᱚᱱᱟ ᱢᱟᱱᱮ ᱪᱮᱠᱟ ᱠᱟᱛᱮ ᱠᱟᱥᱴᱚᱢ URL enable ᱟᱠᱚ, ᱟᱯᱮ ᱱᱚᱣᱟ ᱧᱮᱞ ᱫᱟᱲᱮᱭᱟᱜᱼᱟ ᱯᱮ᱾ ᱛᱚ ᱜᱟᱛᱮ ᱠᱚ, ᱟᱨ ᱵᱟᱝᱠᱷᱟᱱ ᱦᱚᱸ ᱟᱯᱮ ᱚᱱᱠᱟ ᱠᱚᱨᱮ ᱯᱮ ᱟᱨᱚ ᱤᱧᱟᱹᱜ ᱱᱤᱭᱟᱹ ᱵᱷᱤᱰᱤᱭᱳ ᱧᱮᱞᱮᱫ ᱠᱷᱟᱱ ᱯᱮ, ᱟᱨᱚ ᱥᱟᱵ ᱢᱮ ᱤᱧᱟᱹᱜ ᱵᱷᱤᱰᱤᱭᱳ ᱡᱩᱫᱤ ᱵᱟᱯᱮ ᱠᱩᱥᱤᱭᱟᱜ ᱠᱟᱱᱟ ᱯᱮ, ᱛᱟᱦᱚᱞᱮ ᱟᱯᱮ ᱤᱭᱩᱴᱩᱵᱽ ᱨᱮ ᱟᱹᱰᱤ ᱜᱟᱱ ᱠᱟᱥᱴᱚᱢ URL ᱪᱮᱫ ᱞᱮᱠᱟ ᱠᱟᱛᱮ ᱤᱱᱮᱵᱮᱞ ᱟᱠᱚ, ᱱᱚᱣᱟ ᱟᱹᱰᱤ ᱜᱟᱱ ᱵᱷᱤᱰᱤᱭᱳ ᱢᱮᱱᱟᱜᱼᱟ, ᱟᱯᱮ ᱦᱟᱱᱟ ᱵᱷᱤᱰᱤᱭᱳ ᱧᱮᱞ ᱠᱟᱛᱮ ᱦᱚᱸ ᱥᱮᱬᱟ ᱫᱟᱲᱮᱭᱟᱜᱼᱟ ᱯᱮ᱾ ᱤᱧᱟᱹᱜ ᱵᱷᱤᱰᱤᱭᱳ ᱞᱟᱹᱭ ᱫᱟ ᱢᱮᱱᱛᱮ ᱤᱧᱟᱹᱜ ᱵᱷᱤᱰᱤᱭᱳ ᱧᱮᱞ ᱯᱮ, ᱚᱱᱟ ᱦᱚᱸ ᱵᱟᱝ ᱠᱟᱱᱟ᱾ ᱛᱚ ᱜᱟᱛᱮ ᱠᱚ ᱵᱩᱡᱷᱟᱹᱣ ᱫᱟᱲᱮ ᱠᱟᱫᱟ ᱯᱮ ᱠᱟᱥᱴᱚᱢ URL enable ᱪᱮᱫ ᱞᱮᱠᱟ ᱠᱟᱛᱮ ᱠᱚᱨᱟᱣ ᱦᱩᱭᱩᱜᱼᱟ᱾ ᱛᱚ ᱜᱟᱛᱮ ᱠᱚ, ᱩᱢᱤᱫ ᱱᱤᱭᱟᱹ ᱵᱷᱤᱰᱤᱭᱳ ᱠᱩᱥᱤ ᱠᱟᱜ ᱛᱟᱦᱮᱱᱟ ᱯᱮ, ᱤᱱᱠᱟᱹᱱᱟᱜ ᱱᱚᱞᱮᱡᱽ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱱ ᱫᱚ ᱵᱟᱝ ᱯᱮ ᱦᱤᱲᱤᱧᱟ᱾ ᱛᱚ ᱱᱟᱯᱟᱭ ᱢᱟ ᱱᱮᱠᱥᱴ ᱵᱷᱤᱰᱤᱭᱳ ᱨᱮ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾